ᱵᱚᱭᱦᱟ ᱠᱚ, ᱡᱚᱛᱚ ᱦᱚᱲ ᱜᱮ ᱡᱟᱹᱱᱤᱡ ᱱᱟᱯᱟᱭ ᱜᱮ ᱢᱮᱱᱟᱜ ᱵᱚᱱᱟ᱾ ᱟᱪᱪᱷᱟ, ᱢᱚᱱᱮ ᱦᱩᱭᱩᱜ ᱠᱟᱱᱟ ᱟᱵᱚ ᱡᱷᱚᱛᱚ ᱦᱚᱲ ᱜᱮ ᱢᱤᱫᱴᱟᱝ ᱡᱤᱱᱤᱥ ᱫᱚ ᱫᱚᱢᱮ ᱫᱤᱱ ᱫᱚ ᱵᱟᱵᱚᱱ ᱠᱩᱥᱤᱭᱟᱜᱼᱟ᱾ ᱪᱮᱫᱟᱜ ᱥᱮ ᱟᱵᱚ ᱢᱳᱵᱟᱭᱤᱞ ᱥᱠᱨᱤᱱ ᱨᱮᱱᱟᱜ ᱣᱟᱞᱯᱮᱯᱟᱨ ᱢᱟᱡᱷᱮ ᱢᱟᱡᱷᱮ ᱵᱚᱱ ᱯᱟᱞᱴᱟᱣᱟ, ᱠᱟᱨᱚᱱ ᱮᱸᱰᱮᱠᱷᱟᱱ ᱢᱳᱵᱟᱭᱤᱞ ᱨᱮᱱᱟᱜ ᱜᱮᱴᱟᱯ ᱠᱚᱦᱚᱸ ᱮᱠᱴᱩ ᱱᱟᱣᱟ ᱱᱟᱣᱟ ᱧᱚᱜ ᱧᱮᱞᱚᱜᱼᱟ᱾ ᱴᱷᱤᱠ ᱚᱱᱠᱟ ᱜᱮ ᱦᱳᱣᱟᱴᱥᱮᱯ ᱨᱮᱱᱟᱜ ᱣᱟᱞᱯᱮᱯᱟᱨ ᱦᱚᱸ ᱯᱟᱞᱴᱟᱣ ᱜᱟᱱᱚᱜᱼᱟ᱾ ᱛᱟᱦᱚᱞᱮ ᱫᱮᱞᱟ, ᱛᱮᱦᱮᱧ ᱫᱚ ᱚᱱᱟ ᱜᱮᱵᱚᱱ ᱥᱮᱬᱟ ᱞᱮᱜᱮ ᱡᱮ ᱦᱳᱣᱟᱴᱥᱮᱯ ᱨᱮᱱᱟᱜ ᱣᱟᱞᱯᱮᱯᱟᱨ ᱪᱤᱠᱟᱹᱛᱮ ᱯᱟᱞᱴᱟᱣ ᱜᱟᱱᱚᱜᱼᱟ᱾ ᱯᱳᱭᱞᱳ ᱨᱮ ᱦᱳᱣᱟᱴᱥᱮᱯ ᱨᱮ ᱪᱟᱞᱟᱜ ᱢᱮ᱾ ᱦᱳᱣᱟᱴᱥᱮᱯ ᱨᱮ ᱪᱟᱞᱟᱣ ᱠᱟᱛᱮ ᱢᱤᱫᱴᱮᱱ ᱡᱟᱦᱟᱸ ᱴᱷᱮᱱ ᱜᱮ ᱠᱞᱤᱠ ᱢᱮ᱾ ᱚᱱᱟ ᱠᱞᱤᱠ ᱛᱟᱭᱚᱢ ᱧᱮᱞ ᱢᱮ ᱪᱮᱛᱟᱱ ᱫᱷᱟᱨᱮ ᱨᱮ ᱯᱮᱭᱟ ᱰᱚᱴ ᱢᱮᱱᱟᱜᱼᱟ ᱡᱚᱡᱚᱢ ᱛᱤ ᱯᱟᱦᱴᱟ ᱨᱮ᱾ ᱚᱱᱟ ᱰᱚᱴ ᱨᱮ ᱠᱞᱤᱠ ᱢᱮ᱾ ᱰᱚᱴ ᱨᱮ ᱠᱞᱤᱠ ᱠᱟᱛᱮ ᱣᱟᱞᱯᱮᱯᱟᱨ ᱨᱮ ᱠᱞᱤᱠ ᱢᱮ᱾ ᱣᱟᱞᱯᱮᱯᱟᱨ ᱠᱞᱤᱠ ᱠᱟᱛᱮ ᱱᱚᱰᱮ ᱟᱢ ᱚᱠᱟᱴᱟᱜ ᱣᱟᱞᱯᱮᱯᱟᱨ ᱚᱠᱟᱨᱮ ᱢᱮᱱᱟᱜ ᱛᱟᱢᱟ ᱚᱱᱟ ᱯᱟᱸᱡᱟ ᱩᱰᱩᱠ ᱢᱮ᱾ ᱮᱨᱯᱚᱨ ᱢᱚᱱᱮ ᱠᱟᱜ ᱢᱮ, ᱟᱪᱪᱷᱟ, ᱱᱚᱰᱮ ᱫᱚ ᱵᱟᱝ, ᱢᱚᱱᱮ ᱠᱟᱜ ᱢᱮ ᱱᱚᱣᱟᱴᱟᱜ ᱤᱧ ᱥᱮᱴᱟ᱾ ᱛᱟᱦᱚᱞᱮ ᱠᱷᱟᱱ ᱱᱚᱰᱮᱢ ᱠᱞᱤᱠ ᱞᱮᱠᱷᱟᱱ ᱜᱮ ᱥᱮᱴ, ᱱᱚᱜᱼᱚᱭ ᱞᱟᱛᱟᱨ ᱡᱚᱡᱚᱢ ᱛᱤ ᱫᱷᱟᱨᱮ ᱨᱮ ᱥᱮᱴ, ᱥᱮᱴ ᱨᱮᱢ ᱠᱞᱤᱠ ᱞᱮᱠᱷᱟᱱ ᱜᱮ ᱣᱟᱞᱯᱮᱯᱟᱨ ᱥᱮᱴ ᱮᱱᱟ᱾ ᱛᱟᱦᱚᱞᱮ ᱢᱟ ᱛᱟᱦᱚᱞᱮ ᱟᱫᱚ ᱤᱱᱠᱟᱹ ᱜᱮ ᱛᱮᱦᱮᱧ ᱫᱚ, ᱟᱨᱚ ᱧᱟᱯᱟᱢ ᱦᱩᱭᱩᱜᱼᱟ ᱫᱚᱥᱟᱨᱟᱜ ᱵᱷᱤᱰᱤᱭᱳ ᱨᱮ᱾